ᱡᱚᱦᱟᱨ, ᱤᱧ ᱜᱟᱱᱚ ᱥᱚᱨᱮᱱ, ᱥᱟᱱᱛᱟᱲᱤ ᱥᱯᱮᱥᱟᱞ ᱨᱮ ᱥᱟᱱᱟᱢ ᱠᱚᱜᱮᱧ ᱥᱟᱹᱜᱩᱱ ᱫᱟᱨᱟᱢ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱛᱮᱦᱮᱧ ᱥᱟᱱᱛᱟᱞᱤ ᱨᱟᱭᱴᱟᱨᱥ ᱮᱥᱳᱥᱤᱭᱮᱥᱚᱱᱟᱜ ᱠᱩᱨᱩᱢᱩᱴᱩ ᱟᱨ ᱡᱷᱤᱞᱤᱢᱤᱞᱤ ᱟᱧᱪᱚᱞᱤᱠ ᱠᱷᱮᱨᱣᱟᱞ ᱢᱟᱨᱥᱟᱞ ᱜᱟᱶᱛᱟᱣᱟᱜ ᱜᱚᱲᱚ ᱥᱚᱯᱚᱦᱚᱫ ᱛᱮ ᱡᱷᱤᱞᱤᱢᱤᱞᱤ ᱦᱟᱭ ᱥᱠᱩᱞ ᱰᱟᱹᱦᱤ ᱨᱮ ᱚᱱᱚᱞᱤᱭᱟᱹ ᱛᱚᱲᱮ ᱥᱩᱛᱟᱹᱢ ᱢᱮᱱᱫᱚ ᱱᱟᱨᱟᱭᱚᱱ ᱥᱚᱨᱮᱱᱟᱜ 100 ᱥᱮᱨᱢᱟ ᱯᱩᱨᱟᱹᱣ ᱡᱟᱱᱟᱢ ᱢᱟᱦᱟ ᱠᱚ ᱢᱟᱱᱟᱣ ᱠᱮᱫᱟ᱾ ᱢᱟᱨᱟᱝ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱚᱱᱚᱞᱤᱭᱟᱹ ᱜᱚᱱᱮᱥ ᱴᱷᱟᱠᱩᱨ ᱦᱟᱸᱥᱫᱟ, ᱜᱳᱢᱚᱥᱛᱚ ᱯᱨᱚᱥᱟᱫᱽ ᱥᱚᱨᱮᱱ, ᱢᱚᱦᱟᱫᱮᱵ ᱦᱟᱸᱥᱫᱟ, ᱟᱫᱤᱛᱭᱚ ᱠᱤᱥᱠᱩ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱠᱚᱜᱮ᱾ ᱱᱚᱣᱟ ᱵᱷᱟᱨᱚᱛ ᱫᱤᱥᱚᱢ ᱨᱮ ᱡᱟᱦᱟᱸ ᱞᱮᱠᱟ ᱥᱟᱱᱛᱟᱲ ᱥᱟᱶᱛᱟ ᱨᱤᱱ ᱵᱤᱨ ᱵᱟᱱᱴᱟ ᱠᱚᱣᱟᱜ ᱮᱱᱮᱢ ᱢᱮᱱᱟᱜ ᱟᱠᱟᱫᱼᱟ, ᱚᱱᱠᱟ ᱞᱮᱠᱟᱜᱮ ᱥᱟᱶᱛᱟ ᱟᱹᱱ ᱟᱹᱨᱤ ᱠᱮᱴᱮᱡ ᱞᱟᱹᱜᱤᱫ ᱦᱚᱸ ᱚᱱᱚᱞᱤᱭᱟᱹ ᱚᱱᱚᱲᱦᱤᱭᱟᱹ ᱠᱚᱣᱟᱜ ᱟᱭᱢᱟ ᱜᱮ ᱮᱱᱮᱢ ᱢᱮᱱᱟᱜ ᱟᱠᱟᱫᱼᱟ᱾ ᱪᱮᱫᱟᱜ ᱥᱮ ᱱᱚᱣᱟ ᱚᱠᱛᱚ ᱨᱮ ᱚᱱᱚᱞᱤᱭᱟᱹ ᱚᱱᱚᱲᱦᱤᱭᱟᱹ ᱠᱚ ᱵᱟᱝ ᱠᱚ ᱛᱟᱦᱮᱸ ᱞᱮᱱᱠᱷᱟᱱ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱷᱚᱱ ᱮᱛᱚᱦᱚᱵ ᱠᱟᱛᱮᱫ ᱯᱟᱨᱟᱵᱽ ᱯᱩᱱᱟᱹᱭ ᱨᱮᱱᱟᱜ ᱜᱟᱹᱦᱤᱨ ᱵᱩᱴᱟᱹ ᱠᱟᱛᱷᱟ ᱵᱟᱝ ᱠᱚ ᱚᱞ ᱛᱚᱞ ᱫᱚᱦᱚ ᱫᱟᱲᱮᱭᱟᱜ ᱠᱮᱭᱟ᱾ ᱡᱟᱦᱟᱸ ᱠᱷᱟᱹᱛᱤᱨ ᱱᱚᱣᱟ ᱵᱷᱟᱨᱚᱛ ᱫᱤᱥᱚᱢ ᱨᱮ ᱩᱱᱠᱩ ᱚᱱᱚᱞᱤᱭᱟᱹ ᱚᱱᱚᱲᱦᱤᱭᱟᱹ ᱠᱚᱣᱟᱜ ᱡᱟᱱᱟᱢ ᱢᱟᱦᱟ ᱥᱮ ᱵᱚᱸᱜᱟ ᱛᱟᱞᱟ ᱟᱠᱟᱱ ᱢᱟᱦᱟ ᱢᱟᱹᱦᱤᱛ ᱠᱚᱦᱚᱸ ᱟᱹᱰᱤ ᱨᱟᱹᱥᱠᱟᱹ ᱥᱟᱛᱞᱟᱜ ᱵᱚᱱ ᱢᱟᱱᱟᱣ ᱵᱟᱛᱟᱣ ᱜᱮᱭᱟ᱾ ᱟᱨ ᱚᱱᱠᱟ ᱞᱮᱠᱟᱜᱮ ᱛᱮᱦᱮᱧ ᱢᱤᱫ ᱚᱱᱚᱞᱤᱭᱟᱹ ᱦᱟᱜ ᱡᱟᱱᱟᱢ ᱢᱟᱦᱟ ᱛᱟᱦᱮᱸ ᱠᱟᱱᱟ, ᱡᱟᱦᱟᱸᱭ ᱫᱚ ᱵᱟᱝ ᱩᱱᱤ ᱫᱚ ᱱᱟᱨᱟᱭᱚᱱ ᱥᱚᱨᱮᱱ, ᱡᱟᱦᱟᱸᱭ ᱫᱚ ᱛᱚᱲᱮ ᱥᱩᱛᱟᱹᱢ ᱢᱮᱱᱛᱮ ᱵᱚᱱ ᱵᱟᱰᱟᱭᱮᱭᱟ ᱥᱮᱵᱚᱱ ᱩᱨᱩᱢᱮᱭᱟ᱾ ᱩᱱᱤᱭᱟᱜ ᱡᱟᱱᱟᱢ ᱢᱟᱦᱟ ᱜᱮ 100 ᱥᱮᱨᱢᱟ ᱯᱩᱨᱟᱹ ᱛᱮᱦᱮᱧ ᱥᱟᱱᱛᱟᱲᱤ ᱨᱟᱭᱴᱟᱨᱥ ᱮᱥᱳᱥᱤᱭᱮᱥᱚᱱᱟᱜ ᱠᱩᱨᱩᱢᱩᱴᱩ ᱟᱨ ᱡᱷᱤᱞᱤᱢᱤᱞᱤ ᱟᱧᱪᱚᱞᱤᱠ ᱠᱷᱮᱨᱣᱟᱞ ᱢᱟᱨᱥᱟᱞ ᱜᱟᱶᱛᱟ ᱦᱟᱜ ᱜᱚᱲᱚ ᱥᱚᱦᱚᱫ ᱛᱮ ᱡᱷᱤᱞᱤᱢᱤᱞᱤ ᱦᱟᱭ ᱥᱠᱩᱞ ᱨᱮ ᱩᱱᱤᱭᱟᱜ ᱡᱟᱱᱟᱢ ᱢᱟᱦᱟ ᱠᱚ ᱢᱟᱱᱟᱣ ᱠᱮᱫᱼᱟ᱾ ᱛᱮᱦᱮᱧ ᱟᱞᱮ ᱱᱚᱰᱮ ᱟᱵᱚ ᱥᱟᱱᱛᱟᱲᱤ ᱥᱟᱶᱦᱮᱫ ᱨᱮ ᱧᱩᱢ ᱦᱟᱞᱟᱝ ᱚᱱᱚᱞᱤᱭᱟᱹ, ᱥᱟᱶᱦᱮᱫᱤᱭᱟᱹ ᱱᱟᱨᱟᱭᱚᱱ ᱥᱚᱨᱮᱱ ᱛᱚᱲᱮ ᱵᱟᱠᱷᱨᱟᱛᱮ ᱛᱮᱦᱮᱧ ᱱᱚᱰᱮ ᱟᱡᱟᱜ ᱡᱮ ᱠᱟᱹᱢᱤ ᱦᱚᱨᱟ ᱥᱮ ᱫᱤᱥ ᱦᱩᱫᱤᱥ ᱪᱮᱫ ᱞᱮᱠᱟ ᱟᱵᱚ ᱥᱟᱶᱛᱟ ᱛᱟᱞᱟᱨᱮ ᱥᱮ ᱪᱮᱫ ᱞᱮᱠᱟ ᱠᱟᱛᱮ ᱩᱛᱱᱟᱹᱣ ᱠᱟᱱᱟ, ᱪᱮᱫ ᱞᱮᱠᱟ ᱟᱵᱚ ᱠᱚ ᱛᱟᱞᱟᱨᱮ ᱪᱮᱫ ᱞᱮᱠᱟ ᱠᱟᱛᱮ ᱥᱚᱫᱚᱨ ᱟᱠᱟᱱᱟ, ᱚᱱᱟ ᱠᱚ ᱵᱟᱵᱚᱛ ᱛᱮ ᱱᱟᱨᱟᱭᱚᱱ ᱥᱚᱨᱮᱱ ᱛᱚᱲᱮ ᱥᱩᱛᱟᱹᱢ ᱫᱚ ᱚᱠᱚᱭ ᱠᱟᱱᱟᱭ, ᱱᱚᱣᱟ ᱠᱚ ᱵᱟᱠᱷᱨᱟᱛᱮ ᱵᱟᱰᱟᱭ ᱥᱮ ᱥᱟᱸᱫᱮᱥ ᱟᱨ ᱦᱩᱰᱤᱧ ᱢᱟᱹᱭ ᱵᱟᱹᱵᱩ ᱛᱟᱠᱚ ᱴᱷᱮᱱ ᱱᱚᱣᱟ ᱟᱵᱚᱨᱮᱱ ᱥᱟᱱᱟᱢ ᱠᱚᱴᱷᱮᱱ ᱱᱚᱣᱟ ᱥᱟᱶᱦᱮᱫ ᱤᱡᱮ ᱞᱟᱜᱟᱱ ᱛᱮ ᱛᱮᱦᱮᱧ ᱟᱞᱮ ᱱᱚᱣᱟ ᱡᱷᱤᱞᱤᱢᱤᱞᱤ ᱦᱟᱭ ᱥᱠᱩᱞ ᱨᱮ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ ᱢᱟᱦᱟ ᱫᱤᱥᱟᱹ ᱠᱟᱛᱮ ᱱᱚᱰᱮ ᱞᱮ ᱥᱮᱴᱮᱨ ᱟᱠᱟᱱᱟ᱾ ᱡᱟᱦᱟᱸ ᱨᱮ ᱟᱭᱢᱟ ᱚᱱᱚᱞᱤᱭᱟᱹ ᱜᱮ ᱢᱮᱱᱫᱚ ᱜᱚᱱᱮᱥ ᱴᱷᱟᱹᱠᱩᱨ ᱦᱟᱸᱥᱫᱟᱜ, ᱥᱟᱨᱚᱫᱟ ᱯᱨᱚᱥᱟᱫᱽ ᱠᱤᱥᱠᱩ, ᱜᱚᱢᱚᱥᱛᱟ ᱯᱨᱚᱥᱟᱫᱽ ᱥᱚᱨᱮᱱ, ᱢᱚᱦᱟᱫᱮᱵ ᱦᱟᱸᱥᱫᱟᱜ ᱞᱮᱠᱟᱱ ᱟᱭᱢᱟ ᱥᱚᱢᱟᱡᱽ ᱥᱩᱥᱟᱹᱨᱤᱭᱟᱹ ᱜᱮ ᱥᱮ ᱯᱟᱴᱷᱚᱠ ᱯᱟᱴᱷᱚᱠᱤᱭᱟᱹ ᱜᱮ ᱚᱱᱟ ᱢᱟᱱᱟᱣ ᱵᱟᱛᱟᱣ ᱴᱷᱟᱶ ᱨᱮᱠᱚ ᱥᱚᱦᱚᱨ ᱥᱮᱴᱮᱨ ᱛᱟᱦᱮᱸ ᱠᱟᱱᱟ᱾ ᱵᱟᱰᱟᱭ ᱧᱟᱢ ᱟᱠᱟᱱᱟ ᱵᱟᱝᱢᱟ ᱱᱮᱣᱛᱟ ᱯᱮᱲᱟ ᱠᱚ ᱚᱱᱟ ᱴᱷᱟᱶ ᱨᱮ ᱯᱟᱴᱷᱚᱠ ᱯᱟᱴᱷᱚᱠᱤᱭᱟᱹ ᱥᱮ ᱛᱷᱟᱹᱱᱤᱠ ᱦᱚᱲ ᱠᱚ ᱨᱩ ᱨᱟᱦᱟ ᱛᱟᱞᱟ ᱛᱮᱠᱚ ᱟᱛᱟᱝ ᱫᱟᱨᱟᱢ ᱠᱮᱫ ᱠᱚᱣᱟ᱾ ᱟᱨ ᱛᱮᱦᱮᱧ ᱫᱚ ᱧᱩᱛᱩᱢᱟᱱ ᱚᱱᱚᱞᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢᱟᱜ ᱡᱟᱱᱟᱢ 100 ᱥᱮᱨᱢᱟ ᱟᱨ ᱱᱚᱰᱮ ᱯᱟᱞᱟᱣ ᱦᱩᱭᱩᱜ ᱠᱟᱱᱟ᱾ ᱟᱨ ᱱᱚᱰᱮ ᱫᱚ ᱟᱞᱮ ᱱᱤᱭᱟᱹ ᱵᱟᱨ ᱫᱚ ᱜᱚᱲᱚ ᱞᱮ ᱧᱟᱢ ᱟᱠᱟᱫ ᱠᱚᱣᱟ ᱥᱟᱱᱛᱟᱲ ᱨᱟᱭᱴᱟᱨᱥ ᱮᱥᱳᱥᱤᱭᱮᱥᱚᱱ ᱱᱤᱭᱩ ᱫᱤᱞᱞᱤ᱾ ᱟᱨ ᱱᱤᱭᱟᱹ ᱢᱟᱲᱟᱝ ᱫᱚ ᱢᱟᱨᱥᱟᱞ ᱜᱟᱶᱛᱟ ᱫᱚ ᱟᱡ ᱞᱮᱠᱟᱛᱮ ᱟᱯᱱᱟᱨᱟᱜ ᱵᱩᱡᱽ ᱛᱮ ᱟᱵᱚᱨᱮᱱ ᱡᱟᱦᱟᱸ ᱛᱤᱱᱟᱹᱜ ᱧᱩᱛᱩᱢᱟᱱ ᱚᱱᱚᱞᱤᱭᱟᱹ ᱠᱚ ᱢᱮᱱᱟᱜ ᱠᱚᱣᱟ, ᱵᱚᱸᱜᱟ ᱛᱟᱞᱟ ᱟᱠᱟᱱ, ᱩᱱᱠᱩ ᱩᱭᱦᱟᱹᱨ ᱛᱮ ᱟᱠᱚᱣᱟᱜ ᱡᱟᱱᱟᱢ ᱢᱟᱦᱟ ᱥᱮ ᱜᱩᱨ ᱢᱟᱦᱟ ᱫᱚ ᱢᱟᱨᱥᱟᱞ ᱜᱟᱶᱛᱟ ᱟᱡ ᱞᱮᱠᱟᱛᱮ ᱤᱫᱤᱭᱟ ᱥᱮ ᱫᱤᱥᱟᱹ ᱨᱩᱣᱟᱹᱲ ᱠᱚᱣᱟ᱾ ᱚᱱᱟ ᱦᱤᱥᱟᱹᱵ ᱛᱮᱜᱮ ᱱᱩᱭ ᱦᱚᱸ ᱱᱚᱣᱟ ᱟᱠᱷᱲᱟ ᱫᱚᱞᱮ ᱥᱟᱵ ᱥᱩᱨ ᱟᱠᱟᱫᱟ᱾ ᱦᱮᱸ, ᱱᱚᱰᱮ ᱫᱚ ᱛᱮᱦᱮᱧᱟᱜ ᱱᱚᱣᱟ ᱟᱠᱷᱲᱟ ᱨᱮ ᱢᱟᱨᱟᱝ ᱯᱮᱲᱟ ᱢᱮᱱᱟᱭᱟ ᱧᱩᱛᱩᱢᱟᱱ ᱚᱱᱚᱞᱤᱭᱟᱹ ᱢᱟᱱᱚᱛᱟᱱ ᱜᱚᱢᱚᱥᱛᱟ ᱯᱨᱚᱥᱟᱫᱽ ᱥᱚᱨᱮᱱ, ᱢᱟᱹᱱᱟᱱ ᱯᱮᱲᱟ ᱞᱮᱠᱟᱛᱮ ᱢᱮᱱᱟᱜ ᱟᱠᱟᱫᱮᱭᱟ ᱢᱚᱦᱟᱫᱮᱵ ᱵᱟᱹᱵᱩ, ᱢᱚᱦᱟᱫᱮᱵ ᱦᱟᱸᱥᱫᱟ, ᱚᱨᱩᱱ ᱥᱚᱨᱮᱱ, ᱥᱟᱶᱛᱮ ᱟᱞᱮ ᱱᱚᱣᱟ ᱯᱤᱲ ᱨᱮᱱ ᱯᱟᱨᱜᱟᱱᱟ, ᱢᱟᱹᱡᱷᱤ ᱵᱟᱵᱟ, ᱥᱟᱵᱟᱵᱛᱤ ᱠᱚᱦᱚᱸ ᱧᱮᱞ ᱜᱚᱲᱚ ᱥᱮ ᱫᱩᱲᱩᱵ ᱜᱚᱲᱚ ᱞᱮᱠᱟ ᱫᱚ ᱥᱮᱴᱮᱨ ᱢᱮᱱᱟᱜ ᱠᱚᱣᱟ᱾ ᱱᱚᱰᱮ ᱫᱚ ᱯᱳᱭᱞᱳ ᱨᱮ ᱯᱮᱲᱟ ᱠᱚ ᱫᱟᱨᱟᱢ, ᱚᱱᱟ ᱛᱟᱭᱚᱢ ᱩᱱᱠᱩᱣᱟᱜ ᱢᱟᱱᱚᱛᱟᱱ ᱚᱱᱚᱞᱤᱭᱟᱹ ᱛᱚᱲᱮ ᱥᱩᱛᱟᱹᱢᱟᱜ ᱟᱭᱟᱜ ᱡᱤᱭᱚᱱ ᱞᱟᱹᱭ ᱩᱪᱷᱟᱹᱱ ᱠᱚ ᱟᱸᱡᱚᱢ ᱠᱮᱫᱟ, ᱵᱟᱲᱟᱭ ᱦᱚᱪᱚ ᱦᱩᱭᱱᱟ᱾ ᱚᱱᱟ ᱛᱟᱭᱚᱢ ᱱᱤᱛᱚᱜ ᱚᱱᱚᱞᱤᱭᱟᱹᱣᱟᱜ ᱚᱱᱚᱬᱦᱮ, ᱥᱮᱨᱮᱧ ᱱᱚᱰᱮ ᱠᱚ ᱥᱮᱨᱮᱧ ᱥᱚᱫᱚᱨ ᱮᱫᱟ᱾ ᱟᱨ ᱱᱟᱨᱟᱭᱚᱱ ᱥᱚᱨᱮᱱᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟᱛᱮ ᱟᱠᱚᱣᱟᱜ ᱥᱟᱶᱛᱟ ᱟᱹᱨᱤ ᱨᱮᱱᱟᱜ ᱠᱟᱹᱢᱤ ᱦᱚᱨᱟ ᱫᱚ ᱞᱟᱦᱟᱱᱛᱤ ᱰᱟᱦᱟᱨ ᱥᱮᱱ ᱠᱚ ᱞᱟᱦᱟ ᱤᱫᱤ ᱠᱮᱜᱼᱟ᱾ ᱵᱟᱰᱟᱭ ᱧᱟᱢ ᱟᱠᱟᱱᱟ ᱵᱟᱝᱢᱟ ᱚᱱᱟ ᱠᱟᱹᱢᱤ ᱦᱚᱨᱟ ᱫᱚ ᱛᱤᱠᱤᱱ ᱵᱮᱲᱟ 2 ᱴᱟᱲᱟᱝ ᱥᱮᱱ ᱠᱚ ᱛᱚᱨᱟᱣ ᱟᱠᱟᱜᱼᱟ᱾ ᱢᱤᱫ ᱢᱟᱨᱟᱝ ᱚᱱᱚᱬᱦᱮ ᱯᱩᱛᱷᱤ ᱥᱤᱨᱡᱚᱱ ᱨᱮᱭᱟᱜ ᱠᱟᱛᱷᱟ ᱜᱟᱜ ᱜᱟᱵᱟᱱ ᱟᱠᱟᱱᱟ, ᱚᱱᱟ ᱫᱚ 1977, ᱟᱨ ᱠᱤᱨᱛᱚᱱ ᱠᱟᱞᱤ ᱧᱩᱛᱩᱢ ᱛᱮ ᱚᱱᱚᱬᱦᱮ, ᱚᱱᱟ ᱨᱮᱫᱚ 1973 ᱨᱮᱫᱚ ᱯᱟᱹᱦᱤᱞ ᱦᱟᱹᱴᱤᱧ ᱟᱨ 2003 ᱨᱮ ᱫᱚᱥᱟᱨ ᱦᱟᱹᱴᱤᱧ ᱠᱤᱨᱛᱚᱱ ᱠᱟᱞᱤ, ᱡᱟᱦᱟᱸ ᱨᱮᱫᱚ 111, 111 ᱜᱚᱴᱮᱱ ᱚᱱᱚᱬᱦᱮ ᱢᱮᱱᱟᱜᱼᱟ᱾ ᱚᱱᱟ ᱠᱚᱫᱚ ᱪᱷᱟᱯᱟ ᱥᱚᱫᱚᱨ, ᱟᱨ ᱵᱟᱝ ᱥᱚᱫᱚᱨᱟᱜ ᱠᱚᱫᱚ ᱦᱚᱲ ᱥᱚᱢᱵᱟᱫ ᱨᱮ ᱪᱷᱟᱯᱟ ᱞᱮᱱ ᱛᱟᱦᱮᱱᱟ᱾ ᱩᱱᱤᱭᱟᱜ ᱡᱟᱦᱟᱸ ᱫᱚ ᱜᱟᱢᱟᱢ ᱥᱮ ᱩᱯᱚᱱᱱᱟᱥ ᱢᱟᱴᱷᱟ ᱥᱩᱲᱟᱹ ᱠᱤᱢᱤᱱᱤᱧ, ᱟᱨ ᱚᱱᱚᱞ ᱠᱚᱫᱚ ᱟᱹᱰᱤᱜᱮ ᱥᱟᱸᱜᱮ, ᱦᱟᱯᱲᱟᱢ ᱯᱟᱸᱡᱟ ᱧᱩᱛᱩᱢᱟᱱ ᱛᱟᱦᱮᱱᱟ, ᱟᱨ ᱦᱮᱱᱟᱜᱼᱟ ᱠᱟᱹᱦᱱᱤ ᱛᱚ ᱪᱩᱨᱩᱡ ᱪᱟᱣᱞᱮ, ᱟᱨᱚ ᱟᱭᱢᱟ ᱞᱮᱠᱟᱱ ᱱᱚᱝᱠᱟ ᱢᱮᱱᱟᱜ ᱠᱟᱫᱟ᱾ ᱚᱱᱚᱬᱦᱮ ᱦᱚᱸ ᱟᱹᱰᱤ ᱩᱛᱟᱹᱨᱮ ᱧᱩᱛᱩᱢ ᱠᱟᱫᱟ, ᱩᱱᱟᱹᱜ ᱜᱟᱱ ᱯᱩᱛᱷᱤ ᱦᱩᱭ ᱫᱟᱲᱮ ᱠᱚᱜᱼᱟ, ᱦᱩᱭᱩᱜᱼᱟ ᱩᱱᱟᱹᱜ ᱚᱞᱵᱮᱞ, ᱢᱮᱱᱠᱷᱟᱱ ᱟᱡ ᱵᱟᱭ ᱪᱷᱟᱯᱟ ᱥᱚᱫᱚᱨ ᱫᱟᱲᱮᱭᱟᱫᱟ᱾ ᱟᱨ ᱛᱮᱦᱮᱧ ᱦᱚᱸ ᱚᱱᱟ ᱠᱚᱫᱚ ᱚᱠᱚᱭ ᱦᱚᱸ ᱵᱟᱠᱚ ᱪᱷᱟᱯᱟ ᱥᱚᱫᱚᱨ ᱟᱠᱟᱫ ᱛᱟᱵᱚᱱᱟ᱾ ᱢᱤᱫ ᱵᱟᱨ ᱫᱚ ᱯᱚᱛᱨᱤᱠᱟ ᱠᱚᱨᱮ ᱩᱪᱷᱟᱹᱱ ᱞᱮᱱ ᱦᱚᱛᱮᱡ ᱛᱮ ᱧᱟᱢᱚᱜ ᱠᱟᱱᱟ᱾ ᱱᱩᱱᱟᱹᱜ ᱜᱮᱛᱟᱭ ᱩᱱᱤᱭᱟᱜ ᱚᱞᱵᱮᱞ᱾ ᱪᱮᱫᱟᱜ ᱵᱟᱝᱢᱟ ᱱᱤᱛ ᱚᱠᱛᱚ ᱨᱮ ᱥᱟᱱᱛᱟᱲ ᱥᱟᱶᱛᱟ ᱨᱮ ᱱᱩᱠᱩ ᱚᱱᱚᱞᱤᱭᱟᱹ ᱠᱷᱟᱹᱛᱤᱨ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱠᱷᱚᱱ ᱮᱛᱚᱦᱚᱵ ᱠᱟᱛᱮᱫ ᱥᱮᱪᱮᱫ ᱨᱮᱱᱟᱜ ᱯᱚᱨᱤᱠᱟᱴᱷᱟᱢᱳ ᱦᱚᱸ ᱠᱮᱴᱮᱡᱚᱜ ᱠᱟᱱᱟ᱾ ᱪᱮᱫᱟᱜ ᱥᱮ ᱥᱮᱫᱟᱭ ᱚᱠᱛᱚ ᱨᱮ ᱚᱱᱚᱞᱤᱭᱟᱹ ᱚᱱᱚᱲᱦᱤᱭᱟᱹ ᱠᱚ ᱛᱟᱦᱮᱸ ᱠᱟᱱ ᱨᱮᱦᱚᱸ ᱟᱯᱱᱟᱨᱟᱜ ᱚᱞ ᱟᱠᱟᱫ ᱯᱩᱛᱷᱤ ᱯᱚᱛᱚᱵ ᱥᱮ ᱜᱟᱢᱟᱢ ᱠᱚ ᱫᱤᱥᱚᱢ ᱦᱚᱲ ᱛᱟᱞᱟᱨᱮ ᱵᱟᱝ ᱠᱚ ᱩᱪᱷᱟᱹᱱ ᱥᱚᱫᱚᱨ ᱫᱟᱲᱮᱭᱟᱜ ᱠᱟᱱ ᱛᱟᱦᱮᱸ ᱠᱟᱱᱟ᱾ ᱢᱮᱱᱠᱷᱟᱱ ᱱᱤᱭᱟᱹ ᱚᱠᱛᱚ ᱨᱮ ᱵᱷᱟᱨᱚᱛ ᱫᱤᱥᱚᱢ ᱯᱷᱩᱨᱜᱟᱹᱞ ᱟᱠᱟᱱᱟ, ᱡᱟᱦᱟᱸ ᱠᱷᱟᱹᱛᱤᱨ ᱮᱴᱟᱜ ᱜᱟᱛᱟᱠ ᱨᱤᱱ ᱚᱱᱚᱞᱤᱭᱟᱹ ᱚᱱᱚᱲᱦᱤᱭᱟᱹ ᱡᱟᱦᱟᱸ ᱞᱮᱠᱟ ᱟᱠᱚᱣᱟᱜ ᱯᱩᱛᱷᱤ ᱯᱚᱛᱚᱵ ᱠᱚ ᱩᱪᱷᱟᱹᱱ ᱥᱚᱫᱚᱨᱮᱜᱼᱟ ᱟᱨ ᱟᱠᱚ ᱜᱟᱛᱟᱠ ᱨᱤᱱ ᱯᱟᱴᱷᱚᱠ ᱯᱟᱴᱷᱚᱠᱤᱭᱟᱹ ᱠᱚ ᱥᱮᱪᱮᱫ ᱠᱟᱛᱮᱫ ᱞᱟᱦᱟᱱᱛᱤ ᱰᱟᱦᱟᱨ ᱥᱮᱱ ᱠᱚ ᱞᱟᱦᱟ ᱪᱟᱞᱟᱜ ᱠᱟᱱᱟ, ᱚᱱᱠᱟ ᱞᱮᱠᱟᱜᱮ ᱥᱟᱱᱛᱟᱲ ᱥᱟᱶᱛᱟ ᱨᱤᱱ ᱯᱟᱴᱷᱚᱠ ᱯᱟᱴᱷᱚᱠᱤᱭᱟᱹ ᱠᱚᱦᱚᱸ ᱟᱯᱱᱟᱨᱟᱜ ᱡᱟᱱᱟᱢ ᱯᱟᱹᱨᱥᱤ ᱛᱮ ᱥᱮᱪᱮᱫ ᱠᱟᱛᱮᱫ ᱥᱟᱱᱛᱟᱲ ᱥᱟᱶᱛᱟ ᱨᱤᱱ ᱚᱱᱚᱞᱤᱭᱟᱹ ᱚᱱᱚᱲᱦᱤᱭᱟᱹ ᱥᱮ ᱵᱤᱨ ᱵᱟᱱᱴᱟ ᱠᱚᱣᱟᱜ ᱱᱟᱜᱟᱢ ᱟᱜᱟᱢ ᱠᱚ ᱵᱟᱰᱟᱭ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱱᱩᱠᱩ ᱚᱱᱚᱞᱤᱭᱟᱹ ᱚᱱᱚᱲᱦᱤᱭᱟᱹ ᱠᱚᱣᱟᱜ ᱡᱟᱱᱟᱢ ᱢᱟᱦᱟ ᱫᱚ ᱜᱟᱶᱛᱟ ᱯᱟᱦᱴᱟ ᱥᱮᱱ ᱠᱷᱚᱱ ᱡᱟᱸᱠ ᱡᱚᱢᱚᱠ ᱥᱟᱞᱟᱜ ᱠᱚ ᱢᱟᱱᱟᱣ ᱵᱟᱛᱟᱣ ᱟᱹᱜᱩᱭᱮᱫᱼᱟ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱟᱛᱳ ᱴᱚᱞᱟ ᱨᱮᱱ ᱟᱹᱫᱤᱵᱟᱹᱥᱤ ᱦᱚᱲ ᱠᱚ ᱡᱟᱹᱥᱛᱤ ᱠᱟᱭᱛᱮ ᱟᱱᱟᱡᱽ ᱪᱮᱛᱟᱱ ᱨᱮ ᱱᱤᱨᱵᱷᱚᱨ ᱠᱟᱛᱮ ᱟᱠᱚᱣᱟᱜ ᱜᱷᱟᱨᱚᱸᱡᱽ ᱠᱚ ᱪᱟᱞᱟᱣ ᱮᱫᱟ᱾ ᱪᱮᱫᱟᱜ ᱥᱮ ᱩᱱᱠᱩ ᱴᱷᱮᱱ ᱡᱟᱦᱟᱱ ᱠᱟᱹᱣᱰᱤ ᱟᱨᱡᱟᱣ ᱨᱮᱱᱟᱜ ᱯᱟᱱᱛᱷᱟ ᱡᱟᱹᱥᱛᱤ ᱠᱟᱭᱛᱮ ᱵᱟᱹᱱᱩᱜ ᱠᱟᱫᱟ᱾ ᱚᱱᱟ ᱠᱷᱟᱹᱛᱤᱨ ᱜᱮ ᱪᱟᱥᱵᱟᱥ ᱪᱮᱛᱟᱱ ᱨᱮ ᱱᱤᱨᱵᱷᱚᱨ ᱠᱟᱛᱮ ᱠᱚ ᱛᱟᱦᱮᱱ ᱠᱟᱱᱟ᱾ ᱟᱨ ᱚᱱᱠᱟᱜᱮ ᱳᱭᱮᱥᱴ ᱵᱮᱝᱜᱚᱞ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱱᱚᱢᱵᱚᱨ ᱵᱚᱱᱚᱛ ᱨᱮᱱᱟᱜ ᱡᱷᱟᱴᱤᱭᱟᱨᱟ ᱟᱛᱳ ᱨᱮᱱ ᱪᱟᱹᱥᱤ ᱠᱚᱦᱚᱸ ᱪᱟᱥᱵᱟᱥ ᱪᱮᱛᱟᱱ ᱨᱮ ᱱᱤᱨᱵᱷᱚᱨ ᱠᱟᱛᱮ ᱢᱮᱱᱟᱜ ᱟᱠᱟᱫ ᱠᱚᱣᱟ, ᱡᱟᱦᱟᱸ ᱫᱚ ᱡᱟᱣ ᱥᱮᱨᱢᱟ ᱞᱮᱠᱟᱱ ᱱᱮᱥ ᱦᱚᱸ ᱟᱱᱟᱡᱽ ᱢᱮᱱᱫᱚ ᱢᱩᱞᱟᱹ ᱦᱩᱲᱩ ᱨᱚᱦᱚᱭ ᱞᱮᱫᱟ ᱠᱚ, ᱢᱮᱱᱠᱷᱟᱱ ᱟᱪᱠᱟ ᱜᱮ ᱦᱟᱹᱛᱤᱣᱟᱜ ᱩᱛᱯᱟᱛ ᱛᱮ ᱚᱱᱟ ᱟᱱᱟᱡᱽ ᱠᱚ ᱵᱟᱹᱲᱤᱡ ᱟᱠᱟᱱᱟ᱾ ᱟᱨ ᱚᱱᱟ ᱠᱷᱟᱹᱛᱤᱨ ᱛᱮᱜᱮ ᱱᱤᱛ ᱚᱱᱟ ᱴᱚᱴᱷᱟ ᱨᱮᱱ ᱪᱟᱹᱥᱤ ᱠᱚ ᱟᱹᱰᱤ ᱢᱩᱦᱤᱢ ᱨᱮ ᱢᱮᱱᱟᱜ ᱟᱠᱟᱫ ᱠᱚᱣᱟ᱾ ᱵᱟᱲᱟᱭ ᱠᱟᱱᱟ ᱵᱟᱝᱢᱟ ᱱᱚᱣᱟ ᱢᱟᱲᱟᱝ ᱦᱚᱸ ᱪᱟᱹᱥᱤ ᱠᱚᱣᱟᱜ ᱟᱭᱢᱟ ᱫᱷᱟᱣ ᱜᱮ ᱟᱱᱟᱡᱽ ᱠᱚ ᱡᱚᱢ ᱟᱠᱟᱫᱟ ᱱᱩᱠᱩ ᱦᱟᱹᱛᱤ ᱠᱚ, ᱢᱮᱱᱠᱷᱟᱱ ᱮᱱᱛᱮ ᱨᱮᱦᱚᱸ ᱯᱷᱚᱨᱮᱥᱴ ᱰᱤᱯᱟᱨᱴᱢᱮᱱᱴ ᱯᱟᱦᱴᱟ ᱠᱷᱚᱱ ᱡᱟᱦᱟᱱ ᱵᱚᱱᱰᱮᱡᱽ ᱵᱟᱝ ᱠᱚ ᱦᱟᱛᱟᱣ ᱟᱠᱟᱫᱟ᱾ ᱚᱱᱟ ᱠᱷᱟᱹᱛᱤᱨ ᱜᱮ ᱪᱟᱹᱥᱤ ᱠᱚ ᱟᱹᱲᱤᱥ ᱠᱚ ᱥᱚᱫᱚᱨ ᱟᱠᱟᱫᱟ᱾ ᱟᱹᱞᱤᱧ ᱫᱚ ᱱᱤᱭᱟᱹ ᱜᱮ ᱛᱟᱹᱞᱤᱧ ᱪᱟᱥ, ᱱᱤᱭᱟᱹ ᱪᱷᱟᱲᱟ ᱠᱳᱱᱳ ᱩᱯᱟᱹᱭ ᱜᱮ ᱵᱟᱹᱱᱩᱜ ᱟᱱ ᱛᱟᱹᱞᱤᱧᱟ᱾ ᱪᱟᱥ ᱪᱷᱟᱲᱟ ᱟᱨ ᱥᱟᱶᱛᱮ ᱮᱱᱟᱨᱡᱮᱥ ᱠᱟᱹᱢᱤ ᱛᱟᱦᱮᱸᱫ ᱞᱤᱧ᱾ ᱱᱤᱭᱟᱹ ᱜᱮ ᱛᱟᱹᱞᱤᱧ ᱟᱹᱞᱤᱧᱟᱜ ᱪᱟᱥ᱾ ᱱᱚᱣᱟ ᱢᱟ ᱱᱚᱜᱼᱚᱭ ᱠᱚ ᱛᱮᱦᱮᱧ ᱢᱟ ᱧᱤᱫᱟᱹ ᱠᱚ ᱡᱚᱢ ᱪᱟᱵᱟ ᱠᱮᱜᱼᱟ, ᱟᱨ ᱱᱚᱣᱟ ᱵᱟᱹᱫᱽ ᱠᱚᱦᱚᱸ ᱡᱚᱛᱚ ᱠᱚ ᱞᱮᱵᱮᱫ ᱞᱟᱯᱟ ᱞᱩᱸᱰᱟᱹ ᱟᱠᱟᱫᱼᱟ᱾ ᱛᱟᱦᱚᱞᱮ ᱯᱷᱚᱨᱮᱥᱴ ᱰᱤᱯᱟᱨᱴᱢᱮᱱᱴ ᱥᱟᱞᱟᱜ ᱠᱟᱹᱴᱤᱡ ᱡᱳᱜᱟᱡᱳᱜᱽ ᱫᱚᱦᱚᱭ ᱵᱤᱱ, ᱟᱨ ᱚᱱᱟ ᱵᱮᱯᱟᱨ ᱛᱮ ᱪᱮᱫ ᱵᱤᱱ ᱞᱟᱹᱭᱟ? ᱯᱷᱚᱨᱮᱥᱴ ᱰᱤᱯᱟᱨᱴᱢᱮᱱᱴ ᱵᱟᱹᱞᱤᱧ ᱞᱟᱹᱭ ᱟᱠᱟᱫ ᱠᱚᱣᱟ ᱦᱟᱸᱜ, ᱦᱚᱭᱛᱳ ᱩᱱᱠᱩ ᱛᱮᱦᱮᱧ ᱞᱤᱧ ᱵᱟᱲᱟᱭ ᱦᱚᱪᱚ ᱠᱚᱣᱟ᱾ ᱩᱱᱠᱩ ᱵᱮᱵᱚᱥᱛᱷᱟ ᱡᱩᱫᱤ ᱠᱚ ᱮᱢᱟ ᱞᱤᱧ ᱠᱷᱟᱱ ᱫᱚ ᱟᱹᱰᱤᱜᱟᱱ ᱜᱮ ᱱᱟᱯᱟᱭ ᱠᱚᱜᱼᱟ᱾ ᱟᱨ ᱡᱩᱫᱤ ᱥᱚᱨᱠᱟᱨ ᱯᱟᱥᱴᱟ ᱠᱷᱚᱱ ᱦᱚᱸ ᱠᱤᱪᱷᱩ ᱥᱚᱯᱚᱦᱚᱫ ᱞᱤᱧ ᱧᱟᱢ ᱠᱮᱭᱟ, ᱟᱹᱰᱤᱜᱟᱱ ᱜᱮ ᱡᱩᱛ᱾ ᱛᱮᱦᱮᱧ ᱪᱟᱞᱟᱣᱮᱱ ᱧᱤᱫᱟᱹ ᱱᱚᱣᱟ ᱩᱲᱤᱥᱥᱟ ᱥᱮᱱ ᱠᱷᱚᱱ ᱱᱚᱣᱟ ᱡᱟᱹᱰᱤᱭᱟᱹᱲᱟ ᱟᱹᱛᱩ ᱥᱮᱱ ᱦᱟᱹᱛᱤ ᱠᱚ ᱵᱚᱞᱚ ᱦᱮᱡ ᱮᱱᱟ᱾ ᱯᱨᱟᱭ 60 ᱛᱷᱮᱠᱮ 65 ᱴᱤ ᱜᱟᱱ ᱦᱟᱹᱛᱤ᱾ ᱚᱱᱟ ᱵᱟᱹᱫᱽ ᱨᱮ ᱤᱥᱤᱱ ᱦᱩᱲᱩ ᱠᱚ ᱛᱟᱦᱮᱸ ᱠᱟᱱᱟ ᱵᱤᱞᱤᱭᱟᱜ, ᱚᱱᱟ ᱠᱚᱢᱟ ᱠᱚ ᱡᱚᱢ ᱠᱮᱫ ᱜᱮᱭᱟ᱾ ᱩᱱᱟᱹᱝ ᱦᱟᱹᱛᱤ ᱞᱮᱵᱮᱫ ᱠᱟᱛᱮ ᱠᱚ ᱢᱟᱱᱮ ᱠᱚ ᱪᱚᱨᱯᱚᱴᱟᱣ ᱪᱟᱵᱟ ᱠᱮᱫ ᱛᱟᱞᱮᱭᱟ᱾ ᱮᱱᱠᱷᱟᱱ ᱩᱱᱟᱹᱝ ᱴᱤ ᱦᱟᱹᱛᱤ ᱫᱚ ᱫᱟᱨᱟᱢ ᱦᱚᱸ ᱢᱩᱥᱠᱤᱞ ᱠᱟᱱ ᱜᱮᱭᱟ᱾ ᱮᱱ ᱨᱮᱦᱚᱸ ᱱᱩᱠᱩ ᱵᱚᱱᱚ ᱫᱚᱯᱛᱚᱨ ᱠᱚᱨᱢᱤ ᱠᱚᱠᱚ ᱦᱮᱡ ᱞᱮᱱ ᱜᱮᱭᱟ, ᱜᱚᱲᱚᱣᱟᱫ ᱞᱮᱭᱟ ᱠᱚ᱾ ᱟᱹᱰᱤᱜᱟᱱ ᱠᱚ ᱠᱷᱚᱭ ᱠᱷᱚᱛᱤ ᱠᱮᱫ ᱛᱟᱞᱮᱭᱟ᱾ ᱢᱮᱱᱠᱷᱟᱱ ᱮᱱᱦᱚᱸ ᱟᱞᱮ ᱟᱹᱛᱩ ᱥᱩᱨ ᱠᱚᱨᱮ ᱜᱮ ᱢᱮᱱᱟᱜ ᱠᱚᱣᱟ ᱱᱤᱛᱚᱜ ᱦᱚᱸ᱾ ᱚᱱᱟ ᱨᱮᱱᱟᱜ ᱵᱮᱵᱚᱥᱛᱷᱟ ᱪᱮᱫ ᱪᱤᱠᱟᱹ ᱦᱩᱭᱩᱜᱼᱟ, ᱠᱷᱚᱭ ᱠᱷᱚᱛᱤ ᱦᱚᱸ ᱵᱚᱱᱚ ᱫᱚᱯᱛᱚᱨ ᱛᱤᱱᱟᱹᱝ ᱠᱚ ᱨᱮᱵᱮᱱᱚᱜ ᱠᱟᱱᱟ ᱥᱮ ᱵᱟᱝᱟ, ᱚᱠᱟ ᱠᱷᱚᱱ ᱞᱮ ᱪᱮᱫ ᱞᱮ ᱪᱤᱠᱟᱹᱭᱟ? ᱥᱚᱨᱠᱟᱨ ᱱᱚᱣᱟ ᱨᱮᱱᱟᱜ ᱡᱩᱫᱤ ᱠᱟᱹᱡ ᱮ ᱜᱚᱲᱚ ᱥᱚᱯᱚᱦᱚᱫ ᱟᱞᱮᱭᱟ ᱱᱚᱣᱟ ᱠᱷᱚᱭ ᱠᱷᱚᱛᱤ ᱠᱚᱨᱮᱱᱟᱜ, ᱟᱹᱰᱤᱜᱟᱱ ᱵᱷᱟᱹᱜᱤ ᱦᱩᱭ ᱠᱚᱜᱼᱟ ᱦᱩᱱᱟᱹᱝ᱾ ᱛᱤᱱᱟᱹᱜ ᱵᱤᱜᱷᱟᱹ ᱜᱟᱱ ᱜᱚᱢᱠᱮ ᱠᱷᱚᱭ ᱠᱷᱚᱛᱤ ᱠᱟᱱᱟ ᱱᱚᱣᱟ ᱢᱚᱣᱡᱟᱹ ᱨᱮ? ᱱᱚᱣᱟ ᱢᱚᱣᱡᱟᱹ ᱨᱮ ᱠᱷᱚᱭ ᱠᱷᱚᱛᱤ ᱵᱚᱞᱛᱮ ᱫᱚ ᱟᱹᱰᱤᱜᱟᱱ, ᱚᱱᱟ ᱦᱤᱥᱟᱹᱵ ᱦᱚᱸ ᱵᱟᱝ ᱜᱟᱱᱚᱜ ᱠᱟᱱᱟ᱾ 65 ᱴᱤ 70 ᱴᱤ ᱦᱟᱹᱛᱤ ᱱᱚᱝᱠᱟ ᱛᱮᱠᱚ ᱵᱚᱞᱚ ᱦᱮᱡ ᱟᱠᱟᱱᱟ, ᱢᱟᱱᱮ ᱛᱤᱱᱟᱹᱜ ᱢᱟᱨᱟᱝ ᱠᱷᱚᱭ ᱠᱷᱚᱛᱤ ᱦᱩᱭ ᱫᱟᱲᱮᱭᱟᱜᱼᱟ, ᱡᱚᱛᱚ ᱦᱚᱲ ᱵᱚᱱ ᱟᱱᱫᱟᱡᱽ ᱞᱮᱠᱷᱟᱱ ᱯᱟᱞᱮ ᱵᱚᱱ ᱵᱟᱲᱟᱭ ᱫᱟᱲᱮᱭᱟᱜᱼᱟ᱾ ᱯᱨᱟᱭ 10 ᱛᱷᱮᱠᱮ 15 ᱵᱤᱜᱷᱟᱹ ᱜᱟᱱ ᱵᱟᱹᱫᱽ ᱫᱚ ᱠᱷᱚᱭ ᱠᱷᱚᱛᱤ ᱟᱠᱟᱱ ᱜᱮᱭᱟ᱾ ᱳᱭᱮᱥᱴ ᱵᱮᱝᱜᱚᱞ ᱯᱚᱱᱚᱛ ᱨᱮᱱᱟᱜ ᱥᱟᱱᱛᱟᱞᱤ ᱢᱤᱰᱤᱭᱟᱢ ᱥᱠᱩᱞ ᱠᱚᱨᱮ ᱥᱟᱱᱛᱟᱲᱤ ᱢᱟᱪᱮᱫ ᱢᱟᱪᱮᱛᱟᱹᱱᱤ ᱠᱚ ᱠᱚᱢ ᱜᱮᱭᱟ, ᱡᱟᱦᱟᱸ ᱠᱷᱟᱹᱛᱤᱨ ᱢᱤᱫ ᱵᱟᱨ ᱥᱠᱩᱞ ᱢᱮᱱᱟᱜ ᱨᱮᱦᱚᱸ ᱯᱟᱹᱴᱷᱩᱣᱟᱹ ᱠᱚᱣᱟᱜ ᱟᱹᱰᱤ ᱮᱴᱠᱮᱴᱚᱬᱮ ᱥᱤᱨᱡᱟᱹᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱳᱭᱮᱥᱴ ᱵᱮᱝᱜᱚᱞ ᱨᱮᱱᱟᱜ ᱡᱷᱟᱲᱜᱨᱟᱢ KKI ᱦᱟᱭ ᱥᱠᱩᱞ ᱨᱮ 300 ᱥᱟᱱᱛᱟᱞ ᱢᱟᱪᱮᱫ ᱢᱟᱪᱮᱛᱟᱹᱱᱤ ᱦᱚᱛᱮᱛᱮ ᱢᱤᱫ ᱢᱟᱦᱟ ᱨᱮᱱᱟᱜ ᱜᱟᱯᱟᱞᱢᱟᱨᱟᱣ ᱦᱩᱭᱮᱱᱟ᱾ ᱚᱱᱟ ᱴᱷᱟᱶ ᱨᱮᱠᱚ ᱪᱟᱨᱪᱟ ᱠᱮᱫᱟ ᱚᱠᱟ ᱞᱮᱠᱟᱛᱮ ᱥᱟᱱᱛᱟᱲᱤ ᱢᱟᱪᱮᱫ ᱢᱟᱪᱮᱛᱟᱹᱱᱤ ᱠᱚᱣᱟᱜ ᱮᱴᱠᱮᱴᱚᱬᱮ ᱥᱚᱞᱦᱮᱜᱼᱟ ᱟᱨ ᱡᱟᱹᱥᱛᱤ ᱢᱟᱪᱮᱫ ᱢᱟᱪᱮᱛᱟᱹᱱᱤ ᱥᱠᱩᱞ ᱠᱚᱨᱮ ᱠᱚ ᱡᱚᱯᱲᱟᱣ ᱫᱟᱲᱮᱭᱟᱜ ᱢᱟ, ᱚᱱᱟ ᱤᱫᱤ ᱠᱟᱛᱮ ᱚᱱᱟ ᱴᱷᱟᱶ ᱨᱮ ᱥᱟᱱᱟᱢ ᱠᱚ ᱪᱚᱨᱪᱟ ᱠᱮᱫᱟ᱾ ᱚᱱᱟ ᱴᱷᱟᱶ ᱨᱮ ᱥᱟᱱᱛᱟᱞᱤ ᱯᱮᱨᱟ ᱥᱟᱶᱛᱮ ᱨᱮᱜᱩᱞᱟᱨ ᱢᱟᱪᱮᱫ ᱥᱮᱞᱮᱫ ᱠᱚ ᱛᱟᱦᱮᱸ ᱠᱟᱱᱟ᱾ ᱰᱤᱥᱴᱨᱤᱠᱴ ᱤᱱᱥᱯᱮᱠᱴᱚᱨ ᱠᱚᱣᱟᱜ ᱫᱩ ᱫᱮᱞᱟᱛᱮ ᱚᱱᱟ ᱠᱟᱹᱢᱤ ᱦᱚᱨᱟ ᱫᱚ ᱦᱩᱭᱮᱱᱟ᱾ ᱠᱷᱚᱵᱚᱨ, ᱡᱷᱟᱲᱜᱨᱟᱢ ᱨᱮᱭᱟᱜ ᱠᱩᱢᱩᱫ ᱠᱩᱢᱟᱨᱤ ᱦᱟᱭ ᱥᱠᱩᱞ ᱨᱮ ᱥᱟᱱᱛᱟᱲᱤ ᱢᱤᱰᱤᱭᱟᱢ ᱨᱮᱱ ᱢᱟᱪᱮᱫ ᱢᱟᱪᱮᱛᱟᱹᱱᱤ ᱠᱚ ᱢᱤᱫᱴᱟᱝ ᱜᱟᱞᱢᱟᱨᱟᱣ ᱥᱟᱯᱲᱟᱣ ᱞᱮᱱᱟ ᱡᱷᱟᱲᱜᱨᱟᱢ ᱡᱮᱞᱟ ᱨᱤᱱᱤᱡ ᱪᱮᱭᱟᱨᱢᱮᱱ, DPSC chairman ᱟᱨ DI primary ᱟᱨ ᱥᱮᱠᱮᱱᱰᱟᱨᱤ ᱱᱩᱠᱩᱣᱟᱜ ᱦᱚᱦᱚ ᱛᱮ᱾ ᱱᱚᱣᱟ ᱨᱮ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱ ᱨᱮᱭᱟᱜ ᱟᱱᱟᱴ ᱠᱚ, ᱮᱴᱠᱮᱴᱚᱬᱮ ᱠᱚ ᱟᱨ ᱚᱱᱟ ᱨᱮᱱᱟᱜ ᱥᱟᱞᱟ ᱥᱩᱥᱟᱹᱨ ᱪᱮᱫ ᱞᱮᱠᱟᱛᱮ ᱦᱩᱭ ᱫᱟᱲᱮᱭᱟᱜᱼᱟ, ᱱᱚᱣᱟ ᱠᱚ ᱪᱮᱛᱟᱱ ᱜᱟᱞᱢᱟᱨᱟᱣ ᱦᱩᱭᱱᱟ᱾ ᱱᱚᱣᱟ ᱨᱮ ᱢᱟᱪᱮᱫ ᱢᱟᱪᱮᱛᱟᱹᱱᱤ ᱠᱚ 300 ᱠᱷᱚᱱ ᱦᱚᱸ ᱡᱟᱹᱥᱛᱤ ᱥᱮᱴᱮᱨ ᱠᱚ ᱛᱟᱦᱮᱸ ᱠᱟᱱᱟ᱾ ᱟᱨ ᱱᱚᱣᱟ ᱟᱱᱟᱴ ᱠᱚ ᱚᱠᱟ ᱞᱮᱠᱟᱛᱮ ᱥᱚᱦᱞᱮ ᱜᱟᱱᱚᱜᱼᱟ, ᱱᱚᱣᱟ ᱪᱮᱛᱟᱱ ᱜᱟᱞᱢᱟᱨᱟᱣ ᱠᱟᱛᱮ, ᱱᱚᱣᱟ ᱦᱟᱯᱮᱱ ᱫᱤᱱ ᱚᱠᱟ ᱞᱮᱠᱟᱛᱮ ᱱᱟᱯᱟᱭ ᱥᱟᱱᱛᱟᱲᱤ ᱥᱮᱪᱮᱫ ᱞᱟᱦᱟ ᱫᱟᱲᱮᱭᱟᱜᱼᱟ, ᱱᱚᱣᱟ ᱠᱚ ᱪᱮᱛᱟᱱ ᱟᱹᱰᱤ ᱱᱟᱯᱟᱭ ᱛᱮ ᱜᱟᱞᱢᱟᱨᱟᱣ ᱦᱩᱭ ᱠᱟᱱᱟ᱾ ᱟᱨ ᱟᱱᱟᱴ ᱨᱮᱱᱟᱜ ᱠᱟᱛᱷᱟ ᱠᱚᱫᱚ ᱪᱮᱛᱟᱱ ᱢᱚᱦᱚᱞ ᱥᱮᱫ ᱵᱷᱮᱡᱟᱜᱼᱟ ᱢᱮᱱᱛᱮ DPSC chairman ᱥᱟᱶᱛᱮ ᱵᱟᱱᱟᱨ DI ᱠᱤᱱ ᱢᱮᱱ ᱠᱟᱫᱟ᱾ ᱛᱮᱦᱮᱧ ᱯᱩᱨᱵᱚ ᱢᱮᱫᱤᱱᱯᱩᱨ ᱡᱮᱞᱟ ᱯᱟᱸᱥᱠᱩᱲᱟ ᱵᱞᱚᱠ ᱢᱟᱭᱥᱩᱨᱟ GP ᱨᱮ ᱟᱹᱫᱤᱵᱟᱹᱥᱤ ᱵᱷᱩᱢᱤᱡᱽ ᱥᱚᱢᱟᱡᱽ ᱨᱮᱱᱟᱜ ᱱᱟᱜᱟᱢ ᱟᱱᱟᱜ ᱮᱱᱮᱡ ᱥᱮᱨᱮᱧ ᱡᱟᱭᱡᱩᱜᱽ ᱡᱤᱭᱟᱹᱲ ᱛᱟᱦᱮᱱ ᱢᱟ, ᱚᱱᱟ ᱠᱷᱟᱹᱛᱤᱨ ᱜᱮ ᱵᱷᱟᱨᱚᱛᱤᱭᱚ ᱟᱹᱫᱤᱵᱟᱹᱥᱤ ᱵᱷᱩᱢᱤᱡᱽ ᱥᱚᱢᱟᱡᱽ ᱦᱚᱛᱮᱛᱮ ᱟᱹᱫᱤᱵᱟᱹᱥᱤ ᱠᱚᱣᱟᱜ ᱢᱤᱞᱚᱱ ᱢᱮᱞᱟ ᱦᱩᱭᱮᱱᱟ, ᱡᱟᱦᱟᱸ ᱨᱮ ᱵᱷᱩᱢᱤᱡᱽ ᱥᱚᱢᱟᱡᱽ ᱨᱮᱱ ᱟᱭᱢᱟ ᱥᱚᱢᱟᱡᱽ ᱥᱩᱥᱟᱹᱨᱤᱭᱟᱹ ᱥᱮ ᱥᱚᱢᱟᱡᱽ ᱫᱚᱨᱚᱫᱤᱭᱟᱹ ᱜᱮ ᱥᱚᱦᱚᱨ ᱥᱮᱴᱮᱨ ᱠᱚ ᱛᱟᱦᱮᱸ ᱠᱟᱱᱟ᱾ ᱚᱱᱟ ᱴᱷᱟᱶ ᱨᱮ ᱟᱠᱚᱣᱟᱜ ᱮᱱᱮᱡ ᱥᱮᱨᱮᱧ ᱛᱟᱞᱟᱛᱮ ᱥᱟᱱᱟᱢ ᱠᱚ ᱨᱟᱹᱥᱠᱟᱹ ᱠᱮᱫᱟ, ᱡᱟᱛᱮ ᱡᱟᱭᱡᱩᱜᱽ ᱡᱤᱭᱟᱹᱲ ᱛᱟᱦᱮᱱ ᱢᱟ᱾ ভারতীয় আদিবাসী ভূমিজ সমাজ এর পক্ষ থেকে আজকে যারা এই বক্তব্য দেখবেন বা শুনছেন, তাদেরকে প্রত্যেককেই ভারতীয় আদিবাসী ভূমিজ সমাজের পক্ষ থেকে জোহার জানাচ্ছি। ভারতীয় আদিবাসী ভূমিজ সমাজের একটা লক্ষ্য এবং উদ্দেশ্য নিয়েই এই সামাজিক সংগঠন তৈরি হয়েছে, যে ভূমিজদের যে নিজস্ব সত্তা, আদিবাসী যে অস্তিত্ব বা ভাষা, সংস্কৃতি, পরম্পরা, ইতিহাস ইত্যাদি নানা বিষয় নিয়ে আমাদের মানুষের ধ্যান ধারণা খুবই কম। ফলে সমাজ সংগঠনের পক্ষ থেকে সেই উদ্যোগ নিয়ে ভূমিজ সমাজদের নিজস্ব যে মাতৃভাষা, নিজস্ব যে সমাজের কৃষ্টি কালচার, সংস্কৃতি, পরম্পরা এবং তৎসহ ভূমিজদের যে নিজস্ব এক লম্বা ইতিহাস আছে, সেই ইতিহাসটা ভূমি সমাজের মানুষের কাছে তুলে ধরাই ভারতীয় আদিবাসী ভূমি সমাজের মূল লক্ষ্য এবং উদ্দেশ্য। এবং সেটাকে এই এলাকার পূর্ব মেদিনীপুরের এই অংশের মানুষ, যারা ভূমিজ বসবাসকারী মানুষরা রয়েছেন, ওনাদেরকে ওয়াকিবহাল করা বা ওনাদের সামনে তুলে ধরা, সেই উপলক্ষেই কিন্তু আজকের এই সভাকে আহ্বান করা হয়েছে বা পাঁশকুড়া মাইশোরাতে এই আলোচনা সভার ব্যবস্থা করা হয়েছে। আমরা যে কোনো মাদক দ্রব্যই তা নেশা হিসাবে যারা গ্রহণ করছে, তাদেরকে সমাজ সংগঠনের পক্ষ থেকে বার্তা দেওয়া হয়েছে যে নেশা হিসাবে আমরা কখনোই গ্রহণ করব না। বা এটা আমরা প্রত্যেকটা সভাতেই কিন্তু ঘোষণা করি, বলি সাধারণ মানুষকেও। গ্রামে আমাদের যখন বৈঠক বসে তখনও আমরা বলি। আমাদের যেগুলো রয়েছে, যেমন হেঁড়িয়া, হেঁড়িয়া আমাদের প্রত্যেকটা পুজোতেই লাগে, কিন্তু সেটা আমরা পূজা হিসাবে করে থাকি, কখনোই নেশা হিসাবে নয়। এবং এটা মানুষ কেন করছে, তিনি তার সামাজিক, আর্থিক এবং অন্যান্য ক্ষেত্রেও কিন্তু তার একটা অবক্ষয় ঘটছে। এই বার্তা কিন্তু সমাজের মানুষকে তুলে ধরা হয়েছে, বহুবার বলাও হয়েছে। কিন্তু মানুষ যখন নেশাগ্রস্ত হয়েই গেছে, ফলে সমাজ সংগঠনের পক্ষ থেকে সেই বার্তা থাকছে বা আপনাদের মাধ্যমেও সেই বার্তা জানাতে চাইছি, যাতে নেশা হিসাবে তা যেন গ্রহণ না করে থাকে। পড়ার যে বিষয়টা বললেন আর কি, দেখুন, পিছিয়ে পড়ার অনেকগুলো বিষয় থাকে, যেমন শিক্ষার ক্ষেত্রে পিছিয়ে থাকা, আর্থিক দিক থেকে পিছিয়ে থাকা, রাজনীতি ক্ষেত্রে পিছিয়ে থাকা, সমাজ সংস্কৃতির দিক থেকে পিছিয়ে থাকা। আদিবাসী সমাজের মানুষদের মধ্যে প্রচুর ভুল ধারণা কাজ করছে, প্রচুর ভুল ধারণা, যে ধারণাটা নিয়ে আজও পর্যন্ত কেউ চর্চা করেছে কিনা, আজও পর্যন্ত তার সত্যতা আছে কিনা, এইটা নিয়েও কিন্তু কেউ কোনো দিন চিন্তাভাবনা করেনি। আমরা সমাজ সংগঠনের পক্ষ থেকে সেই সমস্ত ভুল ধারণাগুলোকে শুধরে দেওয়ার জন্য বা সেইগুলোর কতটা যুক্তিযুক্ত আছে সেটাকে তুলে ধরার জন্যই কিন্তু আমরা পারি আমাদের সমাজকে এগিয়ে নিয়ে যেতে বা ওই সমস্ত অন্ধবিশ্বাস, কুসংস্কার এগুলোকে দূর করতে। ᱱᱚᱫᱤᱭᱟ ᱡᱮᱞᱟ ᱠᱚᱞᱭᱟᱱᱤ ᱮᱢᱥ ᱥᱚᱝᱞᱚᱜᱽᱱᱚ ᱵᱚᱥᱚᱱᱛᱯᱩᱨ ᱵᱟᱡᱟᱨ ᱨᱮ ᱛᱮᱦᱮᱧ ᱨᱟᱡᱽᱡᱚ ᱥᱚᱨᱠᱟᱨ ᱨᱮᱱ ᱢᱚᱱᱛᱨᱤ ᱚᱠᱷᱤᱞ ᱜᱤᱨᱤᱣᱟᱜ ᱯᱩᱛᱞᱟ ᱠᱚ ᱟᱛᱟᱨ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱠᱩᱢᱩᱴ ᱨᱮᱱ ᱠᱟᱹᱢᱤᱭᱟᱱ ᱠᱚ᱾ ᱪᱮᱫᱟᱜ ᱥᱮ ᱥᱚᱢᱢᱟᱱᱤᱭᱚ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱨᱩᱯ ᱟᱨ ᱟᱹᱫᱤᱵᱟᱹᱥᱤ ᱡᱟᱹᱛᱤ ᱤᱫᱤ ᱠᱟᱛᱮ ᱵᱮᱵᱟᱹᱲᱤᱡ ᱠᱟᱛᱷᱟᱭ ᱞᱟᱹᱭ ᱞᱮᱫᱟ ᱚᱠᱷᱤᱞ ᱜᱤᱨᱤ᱾ ᱚᱱᱟ ᱵᱤᱨᱩᱫᱷ ᱠᱟᱛᱮ ᱜᱮ ᱜᱚᱱᱚᱴᱷᱚᱱ ᱨᱮᱱ ᱠᱟᱹᱢᱤᱭᱟᱱ ᱠᱚ ᱛᱮᱦᱮᱧ ᱟᱹᱠᱤᱞ ᱜᱤᱨᱟᱹᱣᱟᱜ ᱯᱩᱛᱞᱟᱹ ᱠᱚ ᱟᱛᱟᱨ ᱠᱮᱫᱟ ᱟᱨ ᱜᱚᱱᱚᱴᱷᱚᱱ ᱨᱮᱱ ᱠᱟᱹᱢᱤᱭᱟᱱ ᱠᱚᱣᱟᱜ ᱫᱟᱹᱵᱤ ᱩᱥᱟᱹᱨᱟ ᱜᱮ ᱟᱹᱠᱤᱞ ᱜᱤᱨᱤ ᱢᱚᱱᱛᱨᱤ ᱦᱩᱫᱟᱹ ᱠᱷᱚᱱ ᱤᱥᱛᱤᱯᱷᱟᱭ ᱮᱢ ᱢᱟ᱾ এই অনুষ্ঠানটি আজকে করা হলো ভারত জাকাত মাঝি পারগানা মহল নদিয়া জেলা পক্ষ থেকে। সংগঠনের কোন দায়িত্বে আছেন আপনি? আমি ভারত জাকাত মাঝি পারগানা মহল তথা এই সংগঠনের জেলা গডেত তথা সেক্রেটারি। আজকে আপনাদের দাবি দাওয়া কী ছিল? আমাদের দাবি দাওয়া ছিল যে আপনারা জানেন, বিগত 11ই নভেম্বর নন্দীগ্রামের এমএলএ তথা কারামন্ত্রী অখিল গিরি আমাদের ভারত দেশের রাষ্ট্রপতি মাননীয়া দ্রৌপদী মুর্মুকে অপমানসূচক তথা কুরুচিকর মন্তব্য করেছিলেন। ওর প্রতিবাদে আজকে আমরা এই বসন্তপুর বাজারের এমস কল্যাণী মেন গেটের সামনে তো প্রতিবাদ মিছিল তথা ধিক্কার মিছিল এবং পথসভা তথা ওনার পুতলা দহন করে থাকি। এই সভার মাধ্যমে আপনারা প্রশাসনকে কী বার্তা দিলেন? এই সভার মাধ্যমে প্রশাসনকে জানালাম যে অখিল গিরিকে তথা কারামন্ত্রীকে ইমিডিয়েট ওই কারামন্ত্রী এবং এমএলএ পদ খারিজ করে তথা বরখাস্ত করে ওকে আম পাবলিক হিসাবে রেখে দিতে হবে এবং ওনাকে যাতে ইমিডিয়েট কারাগারের মধ্যে রাখা হয় তথা গ্রেপ্তার করা হয়, এটা আমরা দাবি জানাচ্ছি। এবং আগামীকাল আমরা মেমোরান্ডাম ডিএম সাহেবকে দেব, ডিএম সাহেবের মাধ্যমে সিএমের কাছে মেমোরান্ডামটা পৌঁছে যাবে। ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱫᱤᱥᱚᱢ ᱜᱩᱨᱩ ᱥᱤᱵᱩ ᱥᱚᱨᱮᱱ ᱥᱮᱴᱮᱨ ᱱᱟᱠᱤᱱ ᱨᱟᱢᱜᱚᱲ ᱨᱮᱱᱟᱜ ᱞᱩᱠᱟᱭᱟ ᱴᱟᱸᱰ ᱨᱮ, ᱚᱸᱰᱮ ᱡᱟᱦᱟᱸ ᱨᱮ ᱥᱟᱹᱦᱤᱫ ᱥᱟᱨᱵᱚᱱ ᱥᱚᱨᱮᱱᱟᱜ ᱜᱩᱨᱢᱟᱦᱟ ᱨᱮ ᱥᱟᱨᱵᱚᱱ ᱥᱚᱨᱮᱱᱟᱜ ᱱᱟᱣᱟ ᱢᱩᱴᱷᱟᱹᱱ ᱠᱤᱱ ᱩᱰᱷᱟᱹᱣ ᱥᱟᱹᱜᱩᱱ ᱠᱮᱫᱟ᱾ ᱢᱩᱴᱷᱟᱹᱱ ᱨᱮ ᱵᱟᱱᱟ ᱦᱚᱲ ᱵᱟᱦᱟ ᱢᱟᱞᱟ ᱟᱨᱟᱣ ᱠᱟᱛᱮ ᱠᱤᱱ ᱧᱩᱢ ᱦᱟᱞᱟᱝ ᱠᱮᱫᱮᱭᱟ᱾ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱫᱤᱥᱚᱢ ᱜᱩᱨᱩ ᱥᱤᱵᱩ ᱥᱚᱨᱮᱱ ᱵᱟᱱᱟ ᱦᱚᱲ ᱛᱤᱦᱤᱧ ᱨᱟᱢᱜᱚᱲ ᱛᱮᱠᱤᱱ ᱥᱮᱴᱮᱨ ᱠᱟᱱᱟ, ᱡᱟᱦᱟᱸ ᱨᱮ ᱩᱱᱠᱤᱱ ᱵᱟᱱᱟ ᱦᱚᱲ ᱵᱤᱨ ᱥᱟᱹᱦᱤᱫ ᱥᱚᱨᱵᱚᱱ ᱥᱚᱨᱮᱱᱟᱜ ᱜᱩᱨ ᱢᱟᱦᱟ ᱵᱟᱵᱚᱛ ᱛᱮ ᱨᱟᱢᱜᱚᱲ ᱨᱮᱭᱟᱜ ᱞᱩᱠᱤᱭᱟ ᱴᱟᱸᱰ ᱨᱮ ᱢᱮᱱᱟᱜ ᱟᱠᱟᱫ ᱩᱱᱤᱭᱟᱜ ᱡᱤᱨᱟᱹᱣ ᱛᱷᱟᱱ ᱨᱮ ᱵᱟᱦᱟ ᱢᱟᱞᱟ ᱟᱨᱟᱣ ᱠᱟᱛᱮ ᱧᱩᱢ ᱦᱟᱞᱟᱝ ᱠᱮᱫᱮᱭᱟ ᱠᱤᱱ᱾ ᱛᱤᱦᱤᱧᱟᱜ ᱱᱚᱣᱟ ᱠᱟᱹᱢᱤ ᱦᱚᱨᱟ ᱨᱮ ᱥᱚᱨᱵᱚᱱ ᱥᱚᱨᱮᱱᱟᱜ ᱢᱤᱫᱴᱟᱝ ᱱᱟᱣᱟ ᱢᱩᱴᱷᱟᱹᱱ ᱠᱚ ᱩᱰᱟᱹ ᱥᱟᱹᱜᱩᱱ ᱠᱮᱫᱼᱟ ᱠᱤᱱ᱾ ᱩᱰᱟᱹ ᱥᱟᱹᱜᱩᱱ ᱛᱟᱭᱚᱢ ᱥᱤᱨᱟᱹ ᱢᱚᱱᱛᱨᱤ ᱦᱮᱢᱚᱱᱛ ᱥᱚᱨᱮᱱ ᱟᱨ ᱫᱤᱥᱚᱢ ᱜᱩᱨᱩ ᱥᱤᱵᱩ ᱥᱚᱨᱮᱱ ᱵᱟᱱᱟ ᱦᱚᱲ ᱢᱮᱥᱟ ᱠᱟᱛᱮ ᱢᱩᱴᱷᱟᱹᱱ ᱨᱮ ᱢᱟᱞᱟ ᱦᱚᱨᱚᱜ ᱠᱟᱛᱮ ᱧᱩᱢ ᱦᱟᱞᱟᱝ ᱠᱮᱫᱮᱭᱟ ᱠᱤᱱ᱾ ᱵᱟᱱᱟ ᱦᱚᱲ ᱞᱩᱠᱤᱭᱟ ᱴᱟᱸᱰ ᱠᱤᱱ ᱥᱮᱴᱮᱨ ᱠᱟᱱᱛᱮ ᱜᱟᱨᱰ ᱚᱯᱷ ᱚᱱᱟᱨ ᱮᱢ ᱠᱟᱛᱮ ᱥᱟᱹᱜᱩᱱ ᱫᱟᱨᱟᱢ ᱠᱮᱫᱮᱭᱟ ᱠᱚ ᱟᱨ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱚᱱᱟ ᱦᱚᱱᱚᱛ ᱨᱮᱱ ᱰᱤᱥᱤ ᱢᱟᱫᱷᱵᱤ ᱢᱤᱥᱨᱟ ᱟᱨ ᱯᱩᱞᱤᱥ ᱚਧᱤᱠᱥᱚᱠ ᱯᱤᱭᱩᱥ ᱯᱟᱱᱰᱮ ᱥᱟᱶᱛᱮ ᱟᱨᱦᱚᱸ ᱟᱹᱰᱤ ᱜᱟᱱ ᱟᱹᱛᱩ ᱦᱚᱲ᱾ ᱱᱚᱣᱟ ᱠᱟᱹᱢᱤ ᱦᱚᱨᱟ ᱨᱮ ᱟᱹᱰᱤ ᱜᱟᱱ ᱟᱹᱛᱩ ᱦᱚᱲ ᱠᱚ ᱡᱟᱨᱣᱟ ᱟᱠᱟᱱ ᱛᱟᱦᱮᱱᱟ, ᱡᱟᱦᱟᱸ ᱫᱚ ᱟᱹᱰᱤ ᱱᱟᱯᱟᱭ ᱟᱛᱮ ᱡᱟᱠ ᱡᱚᱢᱚᱠ ᱠᱟᱛᱮ ᱵᱟᱱᱟ ᱦᱚᱲ ᱠᱚ ᱥᱟᱹᱜᱩᱱ ᱫᱟᱨᱟᱢ ᱠᱟᱜ ᱠᱤᱱᱟ᱾ ᱥᱚᱨᱵᱚᱱ ᱥᱚᱨᱮᱱ ᱫᱚ ᱫᱤᱥᱚᱢ ᱜᱩᱨᱩ ᱥᱤᱵᱩ ᱥᱚᱨᱮᱱ ᱨᱮᱱ ᱟᱡ ᱟᱯᱟᱛ ᱠᱟᱱᱟᱭ ᱟᱨ ᱩᱱᱤ ᱧᱩᱢ ᱦᱟᱞᱟᱝ ᱮ ᱞᱟᱹᱜᱤᱫ ᱛᱮᱜᱮ ᱵᱟᱱᱟ ᱦᱚᱲ ᱨᱟᱢᱜᱚᱲ ᱨᱮᱠᱤᱱ ᱥᱮᱴᱮᱨ ᱟᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱦᱩᱜᱽᱞᱤ ᱦᱚᱱᱚᱛ ᱫᱷᱩᱱᱤᱭᱟᱠᱷᱟᱞᱤ ᱦᱚᱨᱤᱯᱟᱞ ᱨᱮ ᱥᱟᱹᱨᱤ ᱫᱷᱚᱨᱚᱢ ᱠᱳᱰ ᱠᱳᱞᱠᱟᱛᱟ ᱪᱟᱞᱟᱣ ᱵᱟᱠᱷᱨᱟ ᱯᱨᱚᱪᱟᱨ ᱠᱟᱹᱢᱤ ᱦᱚᱨᱟ ᱛᱮᱦᱮᱧ ᱢᱩᱪᱟᱹᱫ ᱮᱱᱟ᱾ ᱱᱚᱣᱟ ᱫᱚ ᱵᱷᱟᱨᱚᱛ ᱡᱟᱠᱟᱛ ᱢᱟᱹᱡᱷᱤ ᱛᱷᱟᱱ ᱡᱟᱦᱮᱨ ᱛᱷᱟᱱ ᱥᱟᱹᱨᱤ ᱫᱷᱚᱨᱚᱢ ᱯᱨᱚᱪᱟᱨ ᱠᱚᱢᱤᱴᱤ ᱥᱮᱠᱨᱮᱴᱟᱨᱤ ᱜᱳᱨᱟᱪᱟᱸᱫᱽ ᱢᱩᱨᱢᱩᱣᱟᱜ ᱟᱹᱭᱩᱨ ᱛᱮ ᱦᱩᱭᱮᱱᱟ᱾ ᱥᱟᱹᱨᱤ ᱫᱷᱚᱨᱚᱢ ᱠᱳᱰ ᱠᱚᱢᱤᱴᱤ 23 ᱜᱚᱴᱟᱝ ᱜᱟᱶᱛᱟ ᱟᱛᱮ ᱡᱚᱢᱮᱞᱟᱭ ᱫᱚ ᱦᱩᱭᱩᱜᱼᱟ᱾ ᱱᱚᱣᱟ ᱯᱨᱚᱪᱟᱨ ᱨᱮᱱᱟᱜ ᱚᱡᱮ ᱫᱚ ᱠᱟᱱᱟ ᱱᱚᱵᱷᱮᱢᱵᱚᱨ ᱪᱟᱸᱫᱳ ᱨᱮᱱᱟᱜ 28 ᱢᱟᱹᱦᱤᱛ ᱢᱮᱱᱫᱚ ᱜᱟᱯᱟ ᱥᱟᱹᱨᱤ ᱫᱷᱚᱨᱚᱢ ᱠᱳᱰ ᱠᱚᱢᱤᱴᱤ ᱦᱚᱛᱮᱛᱮ ᱡᱟᱦᱟᱸ ᱡᱚᱢᱮᱞᱟᱭ ᱫᱚ ᱦᱩᱭ ᱠᱟᱱᱟ, ᱚᱱᱟᱨᱮ ᱥᱟᱸᱜᱮ ᱠᱷᱚᱱ ᱥᱟᱸᱜᱮ ᱦᱚᱲ ᱠᱚ ᱪᱟᱞᱟᱜ ᱢᱟ᱾ ᱡᱚᱦᱟᱨ ᱜᱚᱸᱥᱟᱭ, ᱥᱟᱱᱟᱢ ᱯᱟᱠᱟᱲ ᱨᱮᱱ ᱢᱟᱹᱡᱷᱤ ᱛᱷᱟᱱ, ᱡᱟᱦᱮᱨ ᱛᱷᱟᱱ ᱨᱮᱱ ᱢᱟᱹᱡᱷᱤ ᱦᱚᱯᱚᱱ ᱠᱚ, ᱟᱯᱮ ᱥᱟᱱᱟᱢ ᱠᱚᱜᱮ ᱤᱛᱤᱢᱚᱫᱽᱫᱷᱮ ᱯᱮ ᱵᱟᱲᱟᱭ ᱛᱤᱭᱳᱜ ᱟᱠᱟᱫ ᱛᱟᱵᱚᱱᱟ ᱡᱮ ᱯᱚᱥᱪᱤᱢ ᱵᱟᱝᱞᱟ ᱜᱚᱵᱷᱚᱨᱱᱢᱮᱱᱴᱟᱜ ᱵᱤᱫᱷᱟᱱ ᱥᱚᱵᱷᱟ ᱨᱮ ᱥᱤᱛᱠᱟᱞᱤᱱ ᱚᱫᱷᱤᱵᱮᱥᱚᱱ ᱥᱮᱱᱚᱜ ᱠᱟᱱᱟ᱾ ᱚᱱᱟ ᱚᱫᱷᱤᱵᱮᱥᱚᱱ ᱛᱟᱞᱟ ᱨᱮᱜᱮ ᱥᱟᱹᱨᱤ ᱫᱷᱚᱨᱚᱢ ᱠᱳᱰ ᱠᱚᱢᱤᱴᱤ ᱠᱳᱞᱠᱟᱛᱟ ᱚᱵᱷᱤᱡᱟᱱ ᱠᱚ ᱫᱚᱦᱚ ᱟᱠᱟᱫ ᱛᱟᱵᱚᱱᱟ᱾ ᱱᱚᱣᱟ ᱠᱳᱞᱠᱟᱛᱟ ᱚᱵᱷᱤᱡᱟᱱ ᱧᱩᱛᱩᱢ ᱛᱮ ᱯᱚᱥᱪᱤᱢ ᱵᱟᱝᱞᱟ ᱨᱮᱱᱟᱜ ᱥᱟᱱᱟᱢ ᱯᱟᱠᱟᱲ ᱨᱮᱜᱮ 23ᱴᱤ ᱜᱚᱱᱚ ᱥᱚᱝᱜᱚᱴᱷᱚᱱ ᱵᱤᱵᱷᱤᱱᱱᱚ ᱵᱷᱟᱵᱽᱛᱮ ᱯᱨᱚᱪᱟᱨ ᱠᱟᱹᱢᱤ ᱦᱚᱨᱟ ᱠᱚ ᱠᱚᱨᱟᱣᱮᱫ ᱛᱟᱵᱚᱱᱟ᱾ ᱡᱮᱢᱚᱱ ᱢᱟᱭᱠᱤᱝ ᱦᱩᱭᱩᱜ ᱠᱟᱱᱟ, ᱯᱳᱥᱴᱟᱨᱤᱝ ᱦᱩᱭᱩᱜ ᱠᱟᱱᱟ, ᱟᱨ ᱞᱤᱯᱷᱞᱮᱴ ᱦᱚᱸᱠᱚ ᱮᱢ ᱪᱟᱞᱮᱫ ᱛᱟᱵᱚᱱᱟ, ᱮᱵᱚᱝ ᱫᱩᱣᱟᱹᱨ ᱫᱩᱣᱟᱹᱨ ᱠᱚ ᱥᱮᱱᱚᱜ ᱠᱟᱱ ᱛᱟᱵᱚᱱᱟ ᱥᱟᱱᱟᱢ ᱟᱛᱳ ᱨᱮᱱ ᱢᱟᱹᱱᱢᱤ ᱠᱚᱴᱷᱮᱱ᱾ ᱚᱱᱠᱟ ᱞᱮᱠᱟ ᱨᱮᱱᱟᱜ ᱜᱮ ᱛᱮᱦᱮᱧ ᱢᱩᱪᱟᱹᱫ ᱯᱨᱚᱪᱟᱨ ᱠᱟᱱᱟ᱾ ᱟᱞᱮ ᱦᱚᱸ ᱱᱚᱣᱟ ᱦᱩᱜᱽᱞᱤ ᱡᱮᱞᱟ ᱨᱮᱱᱟᱜ ᱫᱷᱩᱱᱤᱭᱟᱹᱠᱟᱞᱤ ᱛᱷᱟᱱᱟ, ᱫᱟᱹᱛᱯᱩᱨ ᱛᱷᱟᱱᱟ, ᱡᱟᱸᱜᱤᱯᱟᱲᱟ ᱛᱷᱟᱱᱟ, ᱥᱟᱶ ᱥᱟᱶᱛᱮ ᱢᱩᱨᱥᱤᱫᱟᱵᱟᱫᱽ ᱨᱮᱱᱟᱜ ᱠᱷᱚᱲᱜᱨᱟᱢ, ᱵᱚᱲᱩᱣᱟ, ᱵᱤᱨᱵᱷᱩᱢ ᱨᱮᱱᱟᱜ ᱨᱟᱢᱯᱩᱨᱦᱟᱴ 1, ᱱᱚᱞᱦᱟᱴᱤ, ᱢᱚᱭᱩᱨᱮᱥᱥᱚᱨ, ᱢᱚᱦᱚᱢᱢᱚᱫᱽ ᱵᱟᱡᱟᱨ, ᱢᱚᱞᱞᱟᱨᱯᱩᱨ, ᱮᱢᱟᱱ ᱮᱢᱟᱱ ᱡᱟᱭᱜᱟ ᱠᱚᱨᱮ ᱟᱞᱮ ᱦᱚᱸ ᱛᱮᱦᱮᱧ ᱜᱮ ᱯᱨᱚᱪᱟᱨ ᱠᱟᱹᱢᱤ ᱞᱮ ᱢᱩᱪᱟᱹᱫ ᱠᱮᱫᱟ᱾ ᱟᱫᱚ ᱫᱮ ᱥᱟᱱᱟᱢ ᱯᱟᱠᱟᱲ ᱨᱮᱱ ᱢᱟᱹᱡᱷᱤ ᱛᱷᱟᱱ, ᱡᱟᱦᱮᱨ ᱛᱷᱟᱱ ᱨᱮᱱ ᱥᱟᱹᱨᱤ ᱫᱷᱚᱨᱚᱢ ᱢᱟᱹᱡᱷᱤ ᱦᱚᱯᱚᱱ ᱠᱚ ᱫᱚᱢᱮᱞ ᱫᱚᱢᱮᱞ ᱦᱮᱡ ᱠᱟᱛᱮ ᱠᱳᱞᱠᱟᱛᱟ ᱱᱚᱣᱟ ᱚᱵᱷᱤᱡᱟᱱ ᱥᱮ ᱠᱳᱞᱠᱟᱛᱟ ᱡᱟᱢᱮᱞᱟᱭ ᱵᱚᱱ ᱥᱟᱹᱠᱷᱤ ᱥᱚᱵᱷᱟᱭᱟ᱾ ᱱᱚᱣᱟ ᱱᱮᱦᱚᱨ ᱜᱮ ᱢᱩᱪᱟᱹᱫ ᱫᱷᱟᱣ ᱞᱮ ᱮᱢᱟ ᱯᱮ ᱠᱟᱱᱟ᱾ ᱟᱵᱚᱣᱟᱜ ᱫᱷᱚᱨᱚᱢ, ᱤᱧᱟᱹᱜ ᱫᱷᱚᱨᱚᱢ, ᱟᱵᱚ ᱥᱟᱱᱟᱢ ᱢᱟᱹᱡᱷᱤ ᱛᱷᱟᱱ, ᱡᱟᱦᱮᱨ ᱛᱷᱟᱱ ᱨᱮᱱ ᱵᱚᱸᱜᱟ ᱵᱩᱨᱩ ᱥᱟᱱᱛᱟᱲ ᱦᱚᱯᱚᱱᱟᱜ ᱫᱷᱚᱨᱚᱢ ᱠᱳᱰ ᱧᱟᱢ ᱞᱟᱹᱜᱤᱫ ᱛᱮ ᱫᱮ ᱫᱮᱞᱟ ᱥᱚᱦᱚᱨ ᱥᱮᱴᱮᱨᱚᱜ ᱛᱟᱵᱚᱱ ᱯᱮ᱾ ᱱᱚᱣᱟ ᱜᱮ ᱤᱧ ᱟᱯᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱱᱮᱰᱟ ᱢᱟᱦᱟ ᱨᱮᱯᱮ ᱦᱮᱡ ᱥᱮᱴᱮᱨᱚᱜ ᱠᱟᱱ ᱛᱟᱵᱚᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱧᱮᱞ ᱠᱮᱫᱟ ᱵᱚᱱ ᱱᱤᱛᱚᱜ ᱠᱷᱚᱵᱚᱨ ᱠᱚ, ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱟᱜᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾